ᱦᱟᱲᱦᱟᱫ ᱨᱮᱦᱚᱸ ᱮᱨᱮᱞ ᱢᱮᱭᱟ, ᱴᱟᱠᱟ ᱫᱚᱢ ᱨᱮᱡᱮᱭᱟ᱾ ᱟᱨ ᱚᱱᱟᱜᱮ ᱨᱚᱵᱤᱱ ᱴᱩᱰᱩᱧ ᱫᱤᱥᱚᱢ ᱡᱟᱠᱟᱛ ᱨᱮᱱ ᱥᱟᱱᱟᱢ ᱧᱮᱧᱮᱞᱤᱭᱟᱹ ᱠᱚ, ᱟᱨᱦᱚᱸ ᱫᱚᱦᱲᱟ ᱥᱟᱹᱜᱩᱱ ᱟᱛᱟᱝ ᱫᱟᱨᱟᱢ᱾ ᱢᱮᱱᱟᱜ ᱟᱠᱟᱫᱤᱧᱟ ᱛᱮᱦᱮᱧ ᱫᱚ ᱢᱟᱹᱱ ᱢᱟᱱᱚᱛᱟᱱᱤ ᱥᱚᱢᱟᱡᱽ ᱥᱩᱥᱟᱹᱨᱤᱭᱟᱹ, ᱢᱤᱫ ᱞᱟᱹᱣᱲᱤᱭᱟᱹ ᱢᱟᱱᱚᱛᱟᱱᱤ ᱯᱟᱨᱵᱚᱛᱤ ᱢᱩᱨᱢᱩ ᱥᱟᱶ᱾ ᱧᱮᱧᱮᱞᱤᱭᱟᱹ ᱠᱚ, ᱱᱚᱣᱟ ᱢᱟᱲᱟᱝ ᱨᱮᱱᱟᱜ ᱵᱷᱤᱰᱤᱭᱳ ᱨᱮᱯᱮ ᱧᱮᱞ ᱠᱮᱫ ᱛᱟᱵᱚᱱᱟ ᱫᱤᱥᱚᱢ ᱯᱟᱨᱜᱟᱱᱟ, ᱧᱩᱢ ᱩᱨᱩᱢ ᱫᱤᱥᱚᱢ ᱯᱟᱨᱜᱟᱱᱟ ᱢᱟᱹᱱ ᱢᱟᱱᱚᱛᱟᱱ ᱨᱚᱵᱤᱱ ᱴᱩᱰᱩ ᱜᱚᱢᱠᱮᱭᱟᱜ ᱨᱚᱥᱩᱱᱤ ᱢᱟᱹᱭᱟᱜ ᱫᱩᱠ ᱤᱫᱤ ᱠᱟᱛᱮᱫ ᱩᱱᱤᱭᱟᱜ ᱡᱟᱦᱟᱸ ᱠᱚᱵᱤᱛᱟ, ᱩᱱᱤᱭᱟᱜ ᱡᱟᱦᱟᱸ ᱵᱷᱟᱥᱟ, ᱚᱱᱟᱭ ᱟᱸᱡᱚᱢᱟᱫ ᱯᱮᱭᱟ᱾ ᱥᱟᱹᱨᱤᱜᱮ ᱦᱟᱦᱟᱲᱟ ᱜᱮ ᱟᱸᱡᱚᱢᱮᱱᱟ᱾ ᱢᱤᱫᱴᱟᱝ ᱠᱩᱠᱞᱤ ᱫᱚ ᱨᱟᱠᱟᱵ ᱠᱟᱱ ᱜᱮᱭᱟ, ᱡᱟᱦᱟᱸᱭ ᱠᱚ ᱥᱚᱢᱟᱡᱽ ᱨᱮᱱ ᱞᱟᱹᱣᱲᱤᱭᱟᱹ ᱠᱟᱱᱟ ᱠᱚ, ᱱᱩᱠᱩ ᱠᱤ ᱱᱚᱝᱠᱟᱱ ᱵᱷᱟᱥᱟ ᱠᱚ ᱤᱭᱩᱡᱽ ᱫᱟᱲᱮᱭᱟᱜᱼᱟ ᱢᱤᱫᱴᱟᱝ ᱛᱤᱨᱞᱟᱹ ᱦᱚᱯᱚᱱ ᱤᱫᱤ ᱠᱟᱛᱮ? ᱛᱟᱦᱞᱮ ᱥᱟᱱᱛᱟᱲ ᱥᱟᱶᱛᱟ ᱨᱮ ᱟᱵᱚᱨᱮᱱ ᱛᱤᱨᱞᱟᱹ ᱠᱚᱣᱟᱜ ᱴᱷᱟᱶ ᱫᱚ ᱚᱠᱟᱨᱮ? ᱱᱚᱣᱟ ᱦᱚᱸᱛᱚ ᱠᱩᱠᱞᱤ ᱠᱟᱱ ᱜᱮᱭᱟ᱾ ᱫᱮᱞᱟ, ᱟᱨᱤᱧ ᱟᱸᱡᱚᱢ ᱟᱵᱚᱱᱟ ᱱᱚᱣᱟ ᱛᱟᱭᱚᱢ ᱫᱟᱨᱟᱢ ᱨᱮ ᱨᱚᱵᱤᱱ ᱴᱩᱰᱩᱣᱟᱜ ᱱᱟᱱᱟ ᱦᱩᱱᱟᱹᱨ ᱠᱩᱠᱞᱤ ᱨᱮᱱᱟᱜ ᱪᱮᱫ ᱛᱮᱞᱟ ᱯᱟᱨᱵᱚᱛᱤ ᱢᱮᱰᱟᱢ ᱴᱷᱮᱱ ᱵᱟᱹᱠᱤ ᱢᱮᱱᱟᱜ ᱜᱮᱭᱟ᱾ ᱢᱮᱰᱟᱢ, ᱟᱨᱦᱚᱸ ᱢᱤᱫ ᱫᱷᱟᱣ ᱥᱟᱹᱜᱩᱱ ᱟᱛᱟᱝ ᱫᱟᱨᱟᱢ᱾ ᱟᱪᱪᱷᱟ᱾ ᱦᱮᱸ, ᱡᱟᱦᱟᱸ ᱠᱟᱛᱷᱟ ᱠᱚᱢ ᱞᱟᱹᱭ ᱞᱟᱹᱜᱤᱫ᱾ ᱱᱩᱭ ᱨᱚᱵᱤᱱ ᱴᱩᱰᱩ ᱱᱚᱣᱟ ᱠᱚᱵᱤᱛᱟ ᱨᱮᱜᱮ ᱢᱤᱫ ᱴᱷᱮᱱᱮ ᱚᱞ ᱟᱠᱟᱫᱟ, "ᱢᱤᱫᱴᱟᱝ ᱫᱟᱠᱟ ᱛᱩᱱᱩᱢ ᱛᱮ ᱤᱥᱤᱱ ᱫᱟᱠᱟ ᱵᱩᱡᱷᱟᱹᱜᱼᱟ, ᱦᱟᱲᱦᱟᱫ ᱨᱮᱦᱚᱸ ᱮᱨᱮᱞ ᱢᱮᱭᱟ, ᱴᱟᱠᱟ ᱫᱚᱢ ᱨᱮᱡᱮᱭᱟ᱾" ᱟᱨ ᱚᱱᱟᱜᱮ ᱨᱚᱵᱤᱱ ᱴᱩᱰᱩᱧ ᱢᱮᱛᱟᱭᱟ, ᱚᱠᱟ ᱞᱮᱠᱟ ᱢᱟᱱᱮ ᱨᱮᱡ ᱦᱚᱪᱚᱜ ᱠᱟᱱᱟᱭ ᱢᱚᱝᱜᱚᱞ ᱥᱚᱨᱮᱱ ᱥᱮ ᱨᱚᱥᱚᱱᱤ ᱨᱮᱨᱮᱡ ᱠᱟᱱᱟ, ᱚᱱᱟᱜᱤᱧ ᱩᱫᱩᱜ ᱟᱢᱟ᱾ ᱢᱟᱱᱮ ᱛᱤᱱᱟᱹᱜ ᱠᱟᱛᱮ ᱴᱟᱠᱟᱭ ᱨᱮᱡ ᱦᱚᱪᱚᱜ ᱠᱟᱱᱟ, ᱚᱱᱟ ᱨᱮᱱᱟᱜ ᱫᱚᱞᱤᱞᱮᱢ ᱫᱮᱠᱷᱟᱣ ᱟᱠᱚᱣᱟ ᱫᱤᱥᱚᱢ ᱦᱚᱲ ᱛᱟᱞᱟᱨᱮ᱾ ᱢᱟᱱᱮ ᱨᱚᱵᱤᱱ ᱴᱩᱰᱩᱣᱟᱜ ᱯᱩᱨᱟᱹ ᱛᱮᱞᱟᱢ ᱮᱢ ᱛᱟᱭᱟ, ᱱᱚᱣᱟ ᱜᱮ ᱠᱟᱛᱷᱟ ᱫᱚ᱾ ᱳᱠᱮ᱾ ᱚᱱᱟᱜᱮ ᱨᱚᱥᱚᱱᱤ ᱡᱟᱦᱟᱸ ᱠᱷᱳᱨᱯᱳᱥ ᱨᱮᱱᱟᱜ ᱮ ᱠᱮᱥ ᱞᱮᱫᱟ, ᱥᱮ ᱤᱧ ᱜᱤᱧ ᱠᱮᱥ ᱦᱚᱪᱚ ᱞᱮᱫᱮᱭᱟ, ᱚᱱᱟ ᱫᱚ 2019 ᱨᱮᱱᱟᱜ ᱱᱚᱵᱷᱮᱢᱵᱚᱨ ᱨᱮᱭ ᱠᱚᱨᱟᱣ ᱞᱮᱫᱟ᱾ ᱟᱪᱪᱷᱟ, ᱚᱱᱟ ᱯᱚᱨ ᱡᱚᱠᱷᱚᱱ ᱜᱮ, ᱞᱟᱦᱟ ᱛᱮᱜᱮᱧ ᱞᱟᱹᱭ ᱠᱮᱫᱟ ᱡᱮ ᱡᱚᱠᱷᱚᱱ ᱜᱮ ᱚᱱᱟ ᱰᱮᱴ ᱯᱟᱲᱟᱣ ᱮᱱᱟ, ᱴᱷᱤᱠ ᱚᱱᱟ ᱵᱟᱨᱥᱤᱧ ᱞᱟᱦᱟᱨᱮ ᱚᱱᱟ ᱠᱚᱨᱳᱱᱟ ᱠᱟᱞ ᱯᱟᱲᱟᱣ ᱮᱱᱟ᱾ ᱠᱚᱨᱳᱱᱟ ᱠᱟᱞ ᱠᱷᱟᱹᱛᱤᱨ ᱛᱮ ᱠᱳᱨᱴ ᱠᱚ ᱟᱹᱰᱤ ᱫᱤᱱ ᱵᱚᱱᱫᱚ ᱛᱟᱦᱮᱸᱭᱮᱱᱟ, ᱚᱱᱟ ᱠᱮᱥ ᱦᱚᱸ ᱛᱷᱟᱠ ᱫᱟᱢᱟ ᱛᱟᱦᱮᱸᱭᱮᱱᱟ, ᱠᱟᱡᱮᱭ ᱠᱷᱳᱨᱯᱳᱥ ᱨᱮᱱᱟᱜ ᱠᱳᱱᱳ ᱵᱮᱯᱟᱨ ᱜᱮ ᱵᱟᱹᱱᱩᱜ᱾ ᱚᱱᱠᱟ ᱛᱮᱜᱮ 2020 ᱯᱟᱨᱚᱢᱮᱱᱟ, 2021 ᱯᱟᱨᱚᱢᱮᱱᱟ, 2022 ᱦᱚᱸ ᱯᱟᱨᱚᱢᱮᱱᱟ, 2023 ᱦᱚᱸ ᱢᱟᱱᱮ ᱢᱚᱝᱜᱚᱞᱟᱜ ᱴᱟᱠᱟ ᱪᱷᱟᱲᱟ ᱜᱮ ᱯᱟᱨᱚᱢᱮᱱᱟ᱾ 2023 ᱨᱮᱱᱟᱜ ᱢᱟᱱᱮ 6, ᱢᱟᱱᱮ ᱡᱩᱱ ᱦᱟᱹᱵᱤᱡ᱾ ᱚᱱᱟ ᱯᱚᱨ ᱯᱳᱭᱞᱳ ᱡᱟᱦᱟᱸ ᱠᱷᱳᱨᱯᱳᱥ ᱨᱮᱱᱟᱜ ᱴᱟᱠᱟ ᱧᱟᱢ ᱨᱮᱱᱟᱜ ᱰᱮᱴ ᱯᱟᱲᱟᱣ ᱮᱱᱟ, ᱚᱱᱟ ᱫᱚ 20/7/2023 ᱨᱮ ᱧᱟᱢ ᱞᱮᱫᱟ᱾ ᱚᱱᱟ ᱞᱟᱹᱜᱤᱫ ᱚᱱᱟ ᱰᱤᱭᱩ ᱴᱟᱠᱟ ᱦᱤᱥᱟᱹᱵ ᱛᱮ 3,20,000 ᱴᱟᱠᱟ ᱰᱤᱭᱩ ᱞᱮᱱᱟ, ᱚᱱᱟ ᱦᱚᱸ ᱢᱚᱝᱜᱚᱞ ᱥᱚᱨᱮᱱ ᱮᱢ ᱨᱮᱱᱟᱜ ᱠᱟᱛᱷᱟ᱾ ᱟᱪᱪᱷᱟ, ᱚᱱᱟ ᱢᱤᱫ ᱵᱟᱭ ᱮᱢ ᱞᱮᱫ ᱜᱮᱭᱟ᱾ ᱢᱟᱱᱮ ᱵᱟᱭ ᱮᱢ ᱟᱠᱟᱫᱟ ᱚᱱᱟ ᱫᱚ ᱵᱟᱭ ᱮᱢ ᱟᱠᱟᱫᱟ, ᱚᱱᱟ ᱫᱚ ᱢᱤᱫᱴᱟᱝ ᱦᱚᱸ ᱵᱟᱭ ᱮᱢ ᱟᱠᱟᱫᱟ᱾ ᱢᱟᱱᱮ 3 ᱞᱟᱠᱷ ᱫᱚ ᱠᱷᱟᱹᱞᱤ ᱠᱟᱛᱷᱟ ᱨᱮᱜᱮ᱾ 20/7/2023, ᱢᱟᱱᱮ ᱩᱱᱫᱤᱱ ᱯᱚᱨ, 3 ᱥᱮᱨᱢᱟ ᱯᱚᱨ, ᱚᱱᱟ ᱡᱟᱦᱟᱸ ᱴᱟᱠᱟᱭ ᱮᱢ ᱠᱮᱫᱟ, ᱯᱳᱭᱞᱳ ᱪᱟᱸᱫᱳ ᱨᱮ ᱮᱢ ᱠᱮᱫᱟ, 8,000 ᱴᱟᱠᱟ ᱮᱢ ᱠᱟᱛᱷᱟ, ᱮᱢ ᱠᱮᱫᱟᱭ 3,000 ᱴᱟᱠᱟ᱾ ᱟᱪᱪᱷᱟ, ᱯᱨᱚᱛᱤ ᱢᱟᱥ ᱨᱮ ᱚᱱᱟ ᱫᱚ ᱰᱮᱴ ᱯᱟᱲᱟᱜᱼᱟ᱾ ᱛᱟᱨᱯᱚᱨᱮᱨ ᱢᱟᱥ, ᱢᱟᱱᱮ 8 ᱨᱮ ᱟᱨᱠᱤ, ᱟᱜᱚᱥᱴ ᱨᱮ, ᱟᱜᱚᱥᱴ ᱨᱮᱫᱚ ᱵᱟᱭ ᱮᱢ ᱞᱮᱫᱟ, ᱵᱟᱭ ᱦᱮᱡ ᱞᱮᱱᱟ᱾ ᱟᱪᱪᱷᱟ, 9 ᱨᱮ, ᱢᱟᱱᱮ ᱚᱱᱟ 23 ᱨᱮᱱᱟᱜ 9, 9 ᱢᱟᱱᱮ ᱥᱮᱯᱴᱮᱢᱵᱚᱨ, ᱥᱮᱯᱴᱮᱢᱵᱚᱨ ᱨᱮ ᱮᱢ ᱠᱮᱫᱟ 20,000 ᱴᱟᱠᱟ᱾ ᱟᱪᱪᱷᱟ, ᱮᱵᱟᱨ ᱚᱱᱟ ᱯᱚᱨ ᱚᱱᱟ 10 ᱨᱮᱫᱚᱭ ᱮᱢ ᱠᱮᱫᱟ 5,000 ᱴᱟᱠᱟ, 11 ᱨᱮ ᱮᱢ ᱠᱮᱫᱟ 5,000 ᱴᱟᱠᱟ, ᱟᱨ 12 ᱨᱮᱦᱚᱸᱭ ᱮᱢ ᱠᱮᱫᱟ 5,000 ᱴᱟᱠᱟ᱾ ᱛᱟᱦᱚᱞᱮ ᱱᱚᱣᱟ ᱦᱩᱭᱱᱟ ᱢᱳᱴ, ᱢᱟᱱᱮ ᱚᱱᱟ 23 ᱨᱮᱫᱚ, ᱚᱱᱟ ᱫᱚ 7 ᱠᱷᱚᱱ 12 ᱦᱟᱹᱵᱤᱡ ᱛᱮ ᱚᱸᱰᱮ ᱮᱢ ᱠᱮᱫᱟ ᱢᱟᱱᱮ ᱡᱩᱞᱟᱭ ᱠᱷᱚᱱᱟᱜ ᱰᱤᱥᱮᱢᱵᱚᱨ ᱦᱟᱹᱵᱤᱡ ᱛᱮ᱾ ᱢᱟᱱᱮ 6 ᱢᱟᱥ ᱦᱩᱭ ᱠᱟᱱᱟ, 6 ᱢᱟᱥ ᱨᱮ 48,000 ᱴᱟᱠᱟ ᱮᱢ ᱠᱟᱛᱷᱟ, ᱮᱢ ᱠᱮᱫᱟᱭ 38,000 ᱴᱟᱠᱟ᱾ ᱢᱟᱱᱮ 10,000 ᱴᱟᱠᱟ ᱫᱚ ᱵᱟᱹᱱᱩᱜᱼᱟ᱾ ᱟᱪᱪᱷᱟ, ᱚᱱᱟ ᱯᱚᱨ ᱚᱱᱠᱟᱜᱮ, ᱢᱟᱱᱮ 24 ᱨᱮ ᱚᱱᱠᱟ ᱢᱤᱫ ᱪᱟᱸᱫᱳ ᱫᱚᱭ ᱮᱢ ᱠᱷᱟᱱ ᱢᱤᱫ ᱪᱟᱸᱫᱳ ᱵᱟᱭ ᱮᱢᱟ, ᱱᱚᱝᱠᱟ ᱠᱟᱛᱮ ᱚᱠᱟᱨᱮ ᱟᱡ ᱮ ᱨᱩᱣᱟᱹᱜᱼᱟ, ᱚᱠᱟᱨᱮ ᱟᱡ ᱟᱭᱳᱭ ᱮᱠᱥᱤᱰᱮᱱᱴᱚᱜᱼᱟ, ᱱᱚᱝᱠᱟ ᱠᱟᱛᱮ ᱩᱱᱫᱚ ᱚᱸᱰᱮ 12 ᱢᱟᱥ ᱨᱮᱱᱟᱜ 96,000 ᱴᱟᱠᱟ ᱮᱢ ᱠᱟᱛᱷᱟ ᱛᱟᱭ, ᱚᱸᱰᱮ ᱮᱢ ᱠᱮᱫᱟ 81,000 ᱴᱟᱠᱟ᱾ ᱢᱟᱱᱮ ᱪᱷᱟᱱᱵᱤᱱ ᱪᱷᱟᱱᱵᱤᱱ, ᱦᱳᱭ᱾ ᱢᱟᱱᱮ ᱛᱟᱦᱟᱣ ᱛᱟᱦᱟᱣ, ᱚᱸᱰᱮ ᱦᱚᱸ ᱢᱟᱱᱮ 15,000 ᱴᱟᱠᱟ ᱫᱚ ᱵᱟᱹᱠᱤ ᱛᱟᱦᱮᱸᱭᱮᱱᱟ᱾ ᱚᱱᱟ ᱯᱚᱨ ᱦᱮᱡ ᱮᱱᱟ 2025᱾ 2025 ᱨᱮᱫᱚ ᱤᱧ ᱜᱤᱧ ᱜᱚᱲᱚᱣᱟᱭ ᱛᱟᱦᱮᱸᱫ ᱠᱳᱨᱴ ᱠᱟᱪᱷᱟᱹᱨᱤ ᱠᱚᱦᱚᱸ᱾ ᱮᱵᱟᱨ ᱤᱧ ᱠᱟᱹᱡ ᱚᱥᱩᱥᱛᱷᱚ ᱠᱷᱟᱹᱛᱤᱨ ᱛᱮ ᱵᱟᱹᱧ ᱜᱚᱲᱚ ᱫᱟᱲᱮᱭᱟᱫᱮᱭᱟ᱾ ᱚᱱᱟ ᱥᱩᱡᱳᱜᱽ ᱮ ᱧᱟᱢ ᱠᱮᱫᱟ, ᱟᱫᱚ ᱩᱱᱫᱚ ᱫᱤᱱ ᱜᱮ ᱮᱵᱥᱮᱱᱴ ᱮ ᱞᱟᱜᱟᱣ ᱮᱱᱟ᱾ ᱢᱟᱱᱮ ᱡᱟᱱᱩᱣᱟᱨᱤ 25 ᱛᱟᱭ ᱮᱵᱥᱮᱱᱴ, ᱢᱟᱱᱮ ᱯᱷᱮᱵᱽᱨᱩᱣᱟᱨᱤ 25 ᱛᱟᱭ ᱮᱵᱥᱮᱱᱴ, ᱢᱟᱱᱮ ᱚᱰᱟᱨ ᱠᱟᱛᱮ ᱨᱮᱦᱚᱸ 13,000 ᱴᱟᱠᱟ ᱚᱰᱟᱨ ᱮᱱᱟ ᱯᱷᱮᱵᱽᱨᱩᱣᱟᱨᱤ 25 ᱨᱮ, ᱵᱟᱭ ᱮᱢ ᱞᱮᱫᱟ᱾ ᱛᱟᱨᱯᱚᱨᱮ ᱢᱟᱨᱪ ᱨᱮ ᱮᱢ ᱠᱮᱫᱟ 7,000 ᱴᱟᱠᱟ᱾ ᱟᱪᱪᱷᱟ, ᱚᱱᱟ ᱯᱚᱨ 4 ᱨᱮ 6,000 ᱴᱟᱠᱟᱭ ᱮᱢ ᱠᱮᱫᱟ᱾ ᱟᱪᱪᱷᱟ, 5 ᱨᱮ ᱵᱟᱭ ᱮᱢ ᱞᱮᱫᱟ, 6 ᱨᱮ ᱵᱟᱭ ᱮᱢ ᱞᱮᱫᱟ, 7 ᱨᱮ ᱵᱟᱭ ᱮᱢ ᱞᱮᱫᱟ, 8 ᱨᱮ ᱟᱵᱟᱨ ᱚᱰᱟᱨ ᱦᱩᱭ ᱞᱮᱱᱟ 10,000, ᱮᱢ ᱠᱮᱫᱟᱭ 4,000᱾ ᱦᱮᱸ, ᱚᱱᱠᱟᱜᱮ 8 ᱨᱮ ᱵᱟᱨᱭᱟ ᱰᱮᱴ ᱯᱟᱲᱟᱣ ᱞᱮᱱᱟ, ᱟᱨᱦᱚᱸ 6,000 ᱴᱟᱠᱟ ᱠᱚ ᱚᱰᱟᱨ ᱟᱫᱮ ᱛᱟᱦᱮᱸᱫ, ᱠᱤᱱᱛᱩ ᱵᱟᱭ ᱮᱢ ᱞᱮᱫᱟ᱾ ᱟᱵᱟᱨ 9 ᱨᱮᱫᱚᱭ ᱮᱵᱥᱮᱱᱴ ᱮᱱᱟ᱾ ᱟᱵᱟᱨ 25, ᱢᱟᱱᱮ 10 ᱚᱠᱴᱳᱵᱚᱨ ᱨᱮᱱᱟᱜ 25 ᱨᱮ ᱚᱰᱟᱨ ᱟᱫᱮᱭᱟ ᱠᱚ 15,000 ᱴᱟᱠᱟ ᱮᱢ, ᱮᱢ ᱠᱮᱫᱟᱭ 4,000 ᱴᱟᱠᱟ᱾ ᱫᱩᱥᱨᱟ ᱰᱮᱴ ᱚᱠᱴᱳᱵᱚᱨ ᱨᱮᱜᱮ ᱠᱚ ᱮᱢᱟ ᱫᱮᱭᱟ, ᱩᱱᱫᱚ 10,000 ᱴᱟᱠᱟ ᱮᱢ ᱠᱚ ᱢᱮᱛᱟ ᱫᱮᱭᱟ, ᱵᱟᱭ ᱮᱢ ᱞᱮᱫᱟ᱾ ᱟᱪᱪᱷᱟ, ᱮᱵᱟᱨ 11 ᱨᱮ ᱢᱤᱫᱴᱟᱝ ᱰᱮᱴ ᱯᱟᱲᱟᱣ ᱮᱱᱟ, ᱵᱟᱭ ᱦᱮᱡ ᱞᱮᱱᱟ᱾ ᱟᱪᱪᱷᱟ, 12 ᱨᱮᱦᱚᱸ ᱵᱟᱭ ᱦᱮᱡ ᱞᱮᱱᱟ᱾ ᱚᱱᱟ ᱤᱭᱟᱹᱨᱮ ᱮᱢ ᱠᱟᱛᱷᱟ, ᱢᱚᱱᱮ ᱠᱟᱜ ᱢᱮ, 12 ᱛᱚ, 96,000 ᱴᱟᱠᱟ ᱮᱢ ᱨᱮᱱᱟᱜ ᱠᱟᱛᱷᱟ, ᱮᱢ ᱠᱮᱫᱟᱭ 14,000 ᱴᱟᱠᱟ᱾ ᱦᱮᱸ, ᱟᱨ ᱱᱚᱣᱟ 26 ᱨᱮᱦᱚᱸ ᱚᱱᱠᱟᱜᱮ, ᱵᱟᱨ ᱪᱟᱸᱫᱳ ᱛᱮ ᱤᱱᱠᱟᱹ 10,000 ᱜᱟᱱ ᱴᱟᱠᱟᱭ ᱮᱢ ᱟᱠᱟᱫᱟ᱾ ᱢᱟᱱᱮ ᱱᱚᱜᱼᱚᱭ ᱛᱟᱭ, ᱢᱟᱱᱮ ᱩᱱᱤ ᱨᱚᱥᱚᱱᱤ ᱱᱚᱜᱼᱚ ᱱᱚᱝᱠᱟᱭ ᱨᱮᱡ ᱫᱟᱲᱮ ᱠᱟᱣᱫᱮᱭᱟᱭ ᱢᱚᱝᱜᱚᱞ ᱥᱚᱨᱮᱱ᱾ ᱢᱟᱱᱮ ᱟᱢᱮᱢ ᱞᱟᱹᱭ ᱫᱟᱲᱮᱭᱟᱜ ᱠᱟᱱᱟ ᱱᱚᱜᱼᱚᱭ ᱡᱮ ᱠᱩᱴᱤ ᱠᱟᱛᱷᱟ ᱠᱚ ᱞᱟᱹᱭᱮᱜᱼᱟ, ᱡᱮ ᱫᱤᱥᱚᱢ ᱯᱟᱨᱜᱟᱱᱟ ᱞᱟᱹᱭ ᱠᱮᱫᱟ ᱡᱮᱞ ᱩᱛᱩ᱾ ᱩᱱᱤ ᱡᱮ ᱨᱚᱥᱚᱱᱤ ᱡᱮ ᱢᱚᱱᱮ ᱠᱟᱜ ᱢᱮ, ᱦᱟᱹᱠᱩ ᱠᱩᱴᱤᱭ ᱡᱚᱢ ᱮᱫᱟ ᱫᱤᱠᱩ ᱦᱚᱲᱟᱜ ᱪᱤᱞᱟᱝ ᱨᱮ, ᱦᱮᱸ, ᱟᱨ ᱱᱚᱜᱼᱚ ᱱᱚᱝᱠᱟ ᱟᱡ ᱫᱚ ᱴᱟᱠᱟᱭ ᱮᱢᱟᱭ ᱠᱟᱱᱟ, ᱱᱚᱜᱼᱚ ᱱᱚᱝᱠᱟ ᱴᱟᱠᱟᱭ ᱮᱢᱟᱭ ᱠᱟᱱᱟ᱾ ᱦᱮᱸ, ᱮᱵᱟᱨ ᱚᱱᱟᱜᱮ ᱤᱧ ᱫᱩᱧ ᱞᱟᱹᱭ ᱮᱫᱟ, ᱱᱩᱭ ᱡᱮ ᱨᱚᱵᱤᱱ ᱴᱩᱰᱩ, ᱱᱚᱜᱼᱚ ᱱᱚᱣᱟ ᱠᱚᱨᱮᱱᱟᱜ ᱠᱷᱚᱵᱚᱨ ᱠᱚ ᱠᱤ ᱛᱤᱥ ᱦᱚᱸᱭ ᱦᱟᱛᱟᱣ ᱠᱟᱫᱟ? ᱩᱱᱤ ᱫᱚ ᱢᱚᱝᱜᱚᱞ ᱥᱮ ᱨᱟᱡᱮᱱ ᱱᱩᱠᱤᱱ ᱜᱚᱲᱚ ᱞᱟᱹᱜᱤᱫ ᱜᱮ ᱱᱚᱜᱼᱚ ᱱᱚᱝᱠᱟ ᱥᱮᱬᱟ ᱥᱮᱬᱟ ᱠᱟᱛᱷᱟᱭ ᱞᱟᱹᱭ ᱠᱮᱫᱟ, ᱥᱮ ᱱᱚᱜᱼᱚᱭ ᱱᱚᱣᱟ ᱠᱚ ᱩᱪᱷᱟᱹᱱ ᱠᱮᱫᱟᱭ᱾ ᱦᱮᱸ, ᱠᱤᱱᱛᱩ ᱱᱚᱜᱼᱚᱭ ᱨᱚᱥᱚᱱᱤ ᱥᱮ ᱨᱚᱥᱚᱱᱤᱭᱟᱜ ᱟᱯᱟᱵᱟᱨᱮ ᱴᱷᱮᱱ ᱠᱷᱚᱱ ᱥᱮ ᱨᱚᱥᱚᱱᱤᱭᱟᱜ ᱡᱟᱶᱟᱭ ᱚᱲᱟᱜ ᱠᱷᱚᱱ ᱥᱮ ᱚᱸᱰᱮᱱ ᱠᱚ ᱢᱟᱹᱡᱷᱤ ᱢᱚᱬᱮ ᱦᱚᱲ ᱴᱷᱮᱱ ᱠᱷᱚᱱ ᱥᱮ ᱱᱚᱰᱮ ESI hospital ᱨᱮᱱᱟᱜ ᱠᱳᱣᱟᱴᱟᱨ ᱠᱚᱨᱮ ᱠᱷᱚᱱ ᱠᱤ ᱠᱟᱹᱡ ᱦᱚᱸ ᱠᱷᱳᱡᱽ ᱦᱟᱛᱟᱣ ᱠᱟᱛᱮ ᱨᱚᱥᱚᱱᱤᱭᱟᱜ ᱚᱵᱚᱥᱛᱟᱭ ᱧᱮᱞ ᱟᱠᱟᱫᱟ? ᱩᱱᱤ ᱛᱚ ᱠᱷᱟᱹᱞᱤ ᱫᱤᱠᱩ ᱠᱚᱲᱟ ᱥᱟᱶ ᱨᱟᱹᱥᱠᱟᱹ ᱡᱚᱝ ᱠᱟᱱᱟᱭ᱾ ᱱᱚᱜᱼᱚ ᱱᱚᱝᱠᱟᱱ ᱠᱟᱛᱷᱟ ᱫᱚ ᱪᱤᱠᱟᱹᱛᱮᱭ ᱞᱟᱹᱭ ᱫᱟᱲᱮᱭᱟᱜ ᱠᱟᱱᱟ ᱨᱚᱵᱤᱱ ᱴᱩᱰᱩ ᱞᱮᱠᱟᱱ ᱢᱤᱫᱴᱟᱝ ᱦᱚᱲ? ᱛᱟᱦᱚᱞᱮ ᱠᱤ ᱞᱟᱹᱭ ᱦᱩᱭᱩᱜᱼᱟ ᱡᱮ ᱨᱚᱵᱤᱱ ᱴᱩᱰᱩ ᱦᱚᱸ ᱱᱚᱝᱠᱟ ᱨᱟᱡᱮᱱ ᱞᱮᱠᱟᱱᱤᱡ ᱥᱮ ᱢᱚᱝᱜᱚᱞ ᱞᱮᱠᱟᱱᱤᱡ, ᱱᱩᱭ ᱵᱤᱡᱚᱭ ᱥᱚᱨᱮᱱ ᱞᱮᱠᱟᱱ ᱦᱚᱲ ᱜᱮ ᱠᱟᱱᱟᱭ? ᱚᱱᱟ ᱜᱮ ᱛᱤᱸᱜᱩᱱ ᱠᱟᱱᱟ ᱠᱟᱛᱷᱟ ᱫᱚ᱾ ᱱᱚᱣᱟ ᱫᱚ ᱨᱚᱵᱤᱱ ᱴᱩᱰᱩᱣᱟᱜ ᱵᱟᱰᱟᱭ ᱞᱟᱹᱜᱤᱫ ᱛᱤᱧ ᱞᱟᱹᱭ ᱠᱮᱫᱟ ᱱᱚᱣᱟ ᱦᱤᱥᱟᱹᱵ ᱫᱚ᱾ ᱟᱨ ᱚᱱᱟᱜᱤᱧ ᱞᱟᱹᱭᱟ, ᱱᱤᱛ ᱨᱚᱥᱚᱱᱤ ᱟᱹᱥᱩᱞᱚᱜ ᱠᱟᱱᱟᱭ ᱚᱱᱮ ᱨᱮᱞ ᱞᱟᱭᱤᱱ ᱨᱮ ᱠᱚᱱᱰᱟᱠᱴᱚᱨ ᱟᱱᱰᱟᱨ ᱨᱮ ᱠᱟᱹᱢᱤ ᱠᱟᱛᱮ᱾ ᱰᱟᱠᱛᱟᱨ ᱢᱚᱝᱜᱚᱞ, ᱰᱟᱠᱛᱟᱨ ᱢᱚᱝᱜᱚᱞ ᱥᱚᱨᱮᱱᱤᱡ, ᱢᱚᱱᱮ ᱠᱟᱜ ᱢᱮ ᱢᱤᱫᱴᱟᱝ ᱰᱟᱠᱛᱟᱨ ᱢᱚᱝᱜᱚᱞ ᱥᱚᱨᱮᱱᱤᱡ ᱵᱟᱹᱦᱩ, ᱩᱱᱤ ᱱᱤᱛᱚᱜ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱫᱤᱥᱚᱢ ᱜᱚᱰᱮᱛ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱢᱟᱱᱮ ᱨᱮᱡᱤᱥᱴᱟᱨᱰ, ᱩᱱᱤᱭᱤᱡ ᱵᱟᱹᱦᱩ, ᱩᱱᱤ ᱱᱤᱛᱚᱜ ᱠᱚᱱᱰᱟᱠᱴᱚᱨ ᱟᱱᱰᱟᱨ ᱨᱮ ᱨᱮᱞ ᱞᱟᱭᱤᱱ ᱨᱮ ᱠᱟᱹᱢᱤ ᱠᱟᱱᱟᱭ᱾ ᱚᱱᱟ ᱵᱮᱱᱰᱮᱞ ᱨᱮᱜᱮ ᱠᱟᱹᱢᱤ ᱠᱟᱱᱟᱭ᱾ ᱡᱟᱦᱟᱸᱭ ᱨᱚᱵᱤᱱ ᱴᱩᱰᱩ ᱡᱩᱫᱤ ᱤᱪᱪᱷᱟᱹᱭᱟ ᱦᱮᱡ ᱠᱟᱛᱮ ᱧᱮᱞ ᱤᱫᱤ ᱫᱟᱲᱮᱭᱟᱭᱟ᱾ ᱚᱱᱟ ᱞᱟᱹᱜᱤᱫ ᱤᱧ ᱢᱤᱫᱴᱟᱝ ᱪᱷᱚᱵᱤ ᱦᱚᱸᱧ ᱴᱤᱵᱷᱤ ᱫᱤᱥᱚᱢ ᱨᱤᱧ ᱮᱢᱟ, ᱚᱱᱟ ᱦᱚᱸᱭ ᱧᱮᱞ ᱫᱟᱲᱮᱭᱟᱜᱼᱟ᱾ ᱟᱨ ᱵᱟᱝᱠᱷᱟᱱ ᱟᱡ ᱦᱮᱡ ᱠᱟᱛᱮ ᱚᱱᱟ ᱛᱩᱱᱠᱷᱤ ᱛᱚᱞᱟᱥ ᱠᱟᱛᱮ ᱵᱟᱰᱟᱭ ᱦᱚᱸᱭ ᱵᱟᱰᱟᱭ ᱤᱫᱤ ᱫᱟᱲᱮᱭᱟᱜᱼᱟ᱾ ᱛᱟᱦᱞᱮ ᱯᱟᱨᱵᱚᱛᱤ ᱢᱮᱰᱟᱢ, ᱢᱤᱫᱴᱟᱝ ᱠᱟᱛᱷᱟ ᱫᱚ ᱦᱤᱡᱩᱜ ᱠᱟᱱᱟ, ᱱᱚᱜᱼᱚᱭ ᱡᱮ ᱢᱟᱹᱱ ᱢᱟᱱᱚᱛᱟᱱ ᱰᱟᱠᱛᱟᱨ ᱢᱚᱝᱜᱚᱞ ᱥᱚᱨᱮᱱ, ᱢᱤᱫ ᱯᱟᱠᱠᱷᱟ ᱫᱚ ᱰᱟᱠᱛᱟᱨ ᱠᱟᱱᱟᱭ, ᱦᱳᱭ, ᱟᱨ ᱢᱤᱫ ᱫᱷᱟᱨᱮ ᱫᱚ ᱫᱤᱥᱚᱢ ᱜᱚᱰᱮᱛ ᱦᱚᱸ ᱠᱟᱱᱟᱭ᱾ ᱟᱫᱚ ᱱᱩᱭ ᱨᱮᱱ ᱵᱟᱹᱦᱩ ᱡᱩᱫᱤ ᱨᱮᱞ ᱜᱟᱹᱰᱤ ᱨᱮᱱ ᱩᱱᱠᱩ ᱠᱚᱲᱟ ᱦᱚᱯᱚᱱ ᱥᱟᱝ ᱚᱱᱮ ᱪᱮᱫ, ᱚᱱᱮ ᱫᱷᱩᱲᱤ ᱡᱚᱜ, ᱤᱭᱟᱹ ᱡᱚᱜ ᱚᱱᱠᱟ ᱠᱟᱹᱢᱤ, ᱟᱫᱚ ᱢᱟᱹᱱ ᱢᱩᱡᱽᱡᱚᱛ ᱚᱠᱟᱨᱮ ᱛᱟᱦᱮᱱᱟ? ᱟᱫᱚ ᱚᱱᱟ ᱫᱚ ᱢᱚᱝᱜᱚᱞ ᱥᱚᱨᱮᱱ ᱜᱮᱭ ᱵᱩᱡᱷᱟᱹᱣᱟ᱾ ᱦᱮᱸ, ᱟᱫᱚ ᱢᱚᱝᱜᱚᱞ ᱥᱚᱨᱮᱱ ᱫᱚ ᱪᱮᱫ, ᱩᱱᱤ ᱫᱚ ᱱᱟᱜ ᱠᱷᱟᱡ ᱩᱱᱤ ᱦᱟᱹᱱᱤ ᱱᱟᱹᱭ ᱫᱤᱠᱩ ᱥᱟᱶ ᱞᱤᱞᱤᱭᱟᱹᱣ ᱠᱟᱛᱮ, ᱤᱭᱟᱹ ᱠᱟᱛᱮ ᱩᱱᱤ ᱫᱚ ᱯᱟᱨᱮ ᱧᱟᱢᱟ᱾ ᱦᱮᱸ, ᱱᱚᱜᱼᱚ ᱱᱚᱝᱠᱟᱭ ᱞᱤᱞᱤᱭᱟᱹᱣ ᱜᱚᱫ ᱠᱟᱭᱟ᱾ ᱟᱨ ᱚᱱᱟᱜᱮ ᱤᱧ ᱫᱚ ᱢᱚᱝᱜᱚᱞ ᱥᱚᱨᱮᱱ ᱦᱚᱸ ᱦᱚᱭᱛᱳᱭ ᱵᱟᱰᱟᱭᱟ ᱥᱮ ᱵᱟᱝ, ᱢᱚᱝᱜᱚᱞ ᱥᱚᱨᱮᱱ ᱦᱚᱸ ᱦᱮᱡ ᱠᱟᱛᱮ ᱧᱮᱞ ᱤᱫᱤ ᱫᱟᱲᱮᱭᱟᱭᱟ᱾ ᱩᱱᱤ ᱫᱚ ᱫᱤᱠᱩ ᱮᱨᱮᱞᱟᱜ ᱢᱟᱱᱮ ᱡᱤᱞ ᱠᱩᱴᱤ ᱫᱚ ᱵᱟᱭ ᱡᱚᱢ ᱮᱫᱟ ᱥᱮ ᱦᱟᱹᱠᱩ ᱠᱩᱴᱤ ᱫᱚ ᱵᱟᱭ ᱡᱚᱢ ᱮᱫᱟ᱾ ᱱᱤᱛ ᱦᱚᱸ ᱟᱡ ᱜᱮ ᱚᱱᱮ ᱚᱱᱠᱟ ᱠᱟᱹᱢᱤ ᱠᱟᱛᱮ, ᱠᱚᱥᱴᱚ ᱠᱟᱛᱮ ᱟᱡ ᱦᱚᱸᱭ ᱟᱹᱥᱩᱞᱚᱜ ᱠᱟᱱᱟ ᱟᱨ ᱜᱤᱫᱽᱨᱟᱹ ᱦᱚᱸᱭ ᱟᱹᱥᱩᱞᱮᱫ ᱠᱤᱱᱟ᱾ ᱟᱫᱚ ᱚᱱᱟᱜᱮ ᱡᱩᱫᱤ ᱡᱟᱦᱟᱸᱭ ᱮᱢᱱᱤ ᱫᱤᱥᱚᱢ ᱦᱚᱲ ᱦᱚᱸ, ᱤᱧ ᱱᱚᱣᱟ ᱜᱮ ᱫᱤᱥᱚᱢ ᱦᱚᱲ ᱴᱷᱮᱱ ᱢᱤᱫᱴᱟᱝ ᱠᱟᱛᱷᱟᱧ ᱞᱟᱹᱭᱟ, ᱡᱟᱦᱟᱸᱭ ᱠᱚ ᱥᱩᱵᱩᱫᱤᱭᱟᱹ ᱥᱮ ᱟᱭᱤᱱ ᱠᱚᱨᱮᱱᱟᱜ ᱠᱚ ᱵᱟᱰᱟᱭᱟ, ᱩᱱᱠᱩᱧ ᱢᱮᱛᱟ ᱠᱚᱣᱟ ᱡᱮ ᱨᱚᱥᱚᱱᱤ ᱠᱟᱹᱡ ᱡᱮᱱᱚ ᱠᱚ ᱥᱚᱦᱚᱫᱮ ᱢᱟ᱾ ᱱᱚᱜᱼᱚᱭ ᱡᱮ ᱱᱚᱜᱼᱚ ᱱᱚᱝᱠᱟ ᱢᱚᱝᱜᱚᱞ ᱥᱚᱨᱮᱱ ᱠᱷᱳᱨᱯᱳᱥ ᱨᱮᱱᱟᱜ ᱴᱟᱠᱟ ᱱᱚᱜᱼᱚ ᱱᱚᱝᱠᱟ ᱠᱟᱛᱮ, ᱢᱟᱱᱮ ᱞᱟᱹᱭ ᱜᱟᱱ ᱛᱮᱫᱚ ᱵᱟᱝ ᱮᱢ ᱞᱮᱠᱟ ᱜᱮᱭ ᱮᱢᱟᱭ ᱠᱟᱱᱟ᱾ ᱢᱟᱱᱮ ᱡᱟᱦᱟᱸ ᱰᱤᱭᱩ ᱴᱟᱠᱟ ᱛᱟᱦᱮᱸ ᱠᱟᱱᱟ, ᱚᱱᱟ ᱢᱤᱫᱴᱟᱝ ᱦᱚᱸ ᱵᱟᱭ ᱮᱢ ᱠᱟᱣᱫᱮᱭᱟ᱾ ᱟᱨ ᱱᱚᱜᱼᱚᱭ ᱱᱤᱛᱚᱜ ᱱᱚᱣᱟ ᱡᱮᱢᱚᱱ 25 ᱨᱮ ᱥᱮ 26 ᱨᱮ ᱡᱟᱦᱟᱸᱭ ᱮᱢ ᱠᱟᱣᱫᱮᱭᱟ, ᱚᱱᱟ ᱫᱚ ᱮᱢ ᱫᱚ ᱵᱟᱠᱚ ᱢᱮᱛᱟᱜᱼᱟ᱾ ᱟᱨ ᱚᱱᱟᱨᱮ ᱨᱚᱵᱤᱱ ᱴᱩᱰᱩᱭ ᱢᱮᱢᱮᱱ ᱠᱟᱱᱟ ᱡᱮ ᱡᱟᱶᱟᱭ ᱫᱚ ᱞᱟᱭᱥᱮᱱᱥ ᱞᱮᱠᱟᱛᱮ ᱫᱚᱦᱚ ᱠᱟᱫᱮ ᱛᱮ ᱴᱟᱠᱟ ᱫᱚᱭ ᱨᱮᱡᱮ ᱠᱟᱱᱟ᱾ ᱱᱚᱜᱼᱚ ᱱᱚᱣᱟ ᱫᱚ ᱛᱤᱱᱟᱹᱜ ᱛᱟᱨ ᱢᱤᱫᱴᱟᱝ ᱠᱟᱛᱷᱟ ᱟᱹᱪᱩᱨᱮ ᱵᱤᱦᱩᱨᱮ ᱦᱤᱡᱩᱜ ᱠᱟᱱᱟ ᱡᱮ ᱱᱩᱠᱩ ᱫᱚ ᱚᱨᱜᱟᱱᱟᱭᱤᱡᱽ ᱵᱷᱟᱵᱽᱛᱮ ᱛᱤᱨᱞᱟᱹ ᱦᱚᱯᱚᱱ ᱪᱮᱛᱟᱱ ᱨᱮᱠᱚ ᱱᱟᱦᱟᱪᱟᱨ ᱮᱫᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱨᱮᱡᱤᱥᱴᱟᱨ ᱯᱟᱨᱜᱟᱱᱟ ᱠᱚ, ᱨᱮᱡᱤᱥᱴᱟᱨ ᱜᱚᱰᱮᱛ ᱠᱚ, ᱨᱮᱡᱤᱥᱴᱟᱨ ᱫᱤᱥᱚᱢ ᱯᱟᱨᱜᱟᱱᱟ ᱠᱚ, ᱱᱚᱣᱟ ᱜᱮᱛᱚ ᱛᱤᱸᱜᱩᱱ ᱠᱟᱱᱟ᱾ ᱱᱚᱣᱟ ᱫᱚ ᱤᱧ ᱛᱚ ᱱᱚᱣᱟ ᱫᱚᱧ ᱞᱟᱹᱭᱟ, ᱱᱚᱣᱟ ᱫᱚ ᱱᱤᱛ ᱡᱮᱢᱚᱱ ᱞᱟᱦᱟᱛᱮ ᱡᱮᱢᱚᱱ ᱵᱩᱡᱽ ᱞᱮᱱᱟ ᱡᱮ ᱱᱚᱜᱼᱚᱭ ᱨᱚᱥᱚᱱᱤᱭᱟᱜ ᱱᱟᱦᱟᱪᱟᱨ ᱫᱚ, ᱨᱚᱥᱚᱱᱤᱭᱟᱜ ᱡᱟᱦᱟᱸ ᱱᱟᱦᱟᱪᱟᱨ, ᱚᱱᱟ ᱫᱚ ᱢᱟᱱᱮ ᱞᱟᱜᱟ ᱩᱰᱩᱝ ᱞᱟᱹᱜᱤᱫ ᱡᱟᱦᱟᱸ ᱟᱨᱠᱤ, ᱡᱟᱦᱟᱸ ᱩᱫᱽᱫᱳᱜᱽ ᱠᱤᱱ ᱦᱟᱛᱟᱣ ᱞᱮᱫᱟ, ᱚᱱᱟ ᱫᱚ ᱢᱚᱝᱜᱚᱞ ᱥᱚᱨᱮᱱ ᱟᱨ ᱱᱩᱭ ᱨᱟᱡᱮᱱᱫᱨᱚᱱᱟᱛᱷ ᱢᱩᱨᱢᱩᱣᱟᱜ ᱥᱚᱲᱚᱡᱚᱱᱛᱨᱚ᱾ ᱟᱨ ᱱᱤᱛᱚᱜ ᱧᱮᱞᱚᱜ ᱠᱟᱱᱟ ᱨᱚᱵᱤᱱ ᱴᱩᱰᱩ ᱦᱚᱸ ᱚᱱᱟ ᱥᱚᱲᱚᱡᱚᱱᱛᱨᱚ ᱨᱮ ᱥᱟᱢᱤᱞ ᱮᱱᱟᱭ᱾ ᱵᱟᱝᱠᱷᱟᱱ ᱪᱤᱠᱟᱹᱛᱮ ᱱᱚᱣᱟ ᱠᱟᱛᱷᱟ ᱠᱚᱭ ᱞᱟᱹᱭᱟ? ᱩᱱᱤ ᱡᱩᱫᱤ ᱱᱚᱣᱟ ᱠᱚ ᱩᱱᱠᱩ ᱥᱟᱶ ᱜᱚᱲᱚ ᱵᱟᱭ ᱮᱢᱟ ᱥᱮ ᱩᱱᱠᱩᱣᱟᱜ ᱠᱟᱛᱷᱟ ᱞᱮᱠᱟᱛᱮ ᱵᱟᱭ ᱞᱟᱹᱭᱟ, ᱛᱟᱦᱞᱮ ᱪᱤᱠᱟᱹᱛᱮ ᱩᱱᱤ ᱦᱚᱸ, ᱤᱧ ᱫᱩᱧ ᱞᱟᱹᱭᱟ, ᱩᱱᱤ ᱦᱚᱸ ᱢᱤᱫᱴᱟᱝ ᱥᱚᱲᱚᱡᱚᱱᱛᱨᱚᱠᱟᱨᱤ ᱜᱮ ᱠᱟᱱᱟᱭ᱾ ᱥᱮ ᱩᱱᱤ ᱨᱚᱥᱚᱱᱤ ᱱᱟᱦᱟᱪᱟᱨᱤᱭᱟᱹ ᱢᱮᱱᱛᱮᱜᱮ ᱤᱧ ᱫᱚ ᱨᱚᱵᱤᱱ ᱴᱩᱰᱩ ᱫᱩᱧ ᱢᱮᱛᱟᱭᱟ᱾ ᱦᱮᱸ, ᱪᱮᱫᱟᱜ ᱵᱟᱝᱢᱟ ᱱᱚᱜᱼᱚᱭ ᱡᱮ ᱫᱤᱥᱚᱢ ᱦᱚᱲ ᱛᱟᱞᱟᱨᱮ ᱱᱚᱜᱼᱚ ᱱᱚᱝᱠᱟᱱ ᱯᱷᱮᱥᱵᱩᱠ ᱛᱟᱞᱟᱛᱮ ᱱᱩᱱ ᱢᱟᱨᱟᱝ ᱢᱟᱱᱮ ᱚᱯᱚᱢᱟᱱᱡᱚᱱᱚᱠ ᱢᱤᱫᱴᱟᱝ ᱱᱟᱦᱟᱪᱟᱨᱚᱜ ᱠᱟᱱ, ᱡᱟᱦᱟᱸᱭ ᱵᱚᱞᱛᱮ ᱜᱮᱞᱮ ᱧᱩᱨ ᱧᱟᱢ ᱟᱠᱟᱱ ᱠᱩᱲᱤ ᱦᱚᱯᱚᱱ ᱱᱚᱝᱠᱟ ᱵᱷᱟᱵᱽᱛᱮ ᱨᱚᱲ ᱥᱤᱲᱤᱡ, ᱨᱚᱲ ᱱᱤᱥᱲᱟᱹᱣ, ᱦᱮᱸ, ᱱᱚᱣᱟ ᱫᱚ ᱢᱤᱫᱴᱟᱝ ᱟᱹᱰᱤ ᱢᱟᱨᱟᱝ ᱠᱟᱹᱭ ᱨᱮᱱᱟᱜ ᱠᱟᱛᱷᱟ ᱠᱟᱱᱟ᱾ ᱢᱮᱰᱟᱢ, ᱛᱟᱦᱞᱮ ᱱᱚᱣᱟ ᱠᱤ ᱢᱤᱫᱴᱟᱝ ᱱᱚᱝᱠᱟᱱ ᱫᱩᱣᱟᱹᱨ ᱵᱟᱵᱚᱱ ᱡᱷᱤᱡ ᱟᱠᱚ ᱠᱟᱱᱟ ᱟᱵᱚᱨᱮᱱ ᱥᱟᱱᱛᱟᱲ ᱨᱮᱱ ᱡᱟᱦᱟᱸᱭ ᱱᱟᱦᱟᱪᱟᱨ ᱦᱚᱪᱚᱜ ᱠᱟᱱ ᱛᱤᱨᱞᱟᱹ ᱦᱚᱯᱚᱱ ᱠᱚ? ᱟᱠᱚ ᱢᱟ ᱱᱩᱭ ᱡᱩᱫᱤ ᱚᱠᱚᱭ ᱦᱚᱸ ᱵᱟᱠᱚ ᱜᱚᱲᱚᱣᱟᱭᱟ, ᱢᱟᱹᱡᱷᱤ ᱠᱚ, ᱯᱟᱨᱜᱟᱱᱟ ᱠᱚ, ᱟᱵᱟᱨ ᱱᱩᱠᱩ ᱵᱷᱟᱨᱚᱛ ᱡᱟᱠᱟᱛ ᱫᱤᱥᱚᱢ ᱢᱟᱹᱡᱷᱤ ᱯᱟᱨᱜᱟᱱᱟ ᱠᱚ, ᱛᱟᱦᱞᱮ ᱩᱱᱤ ᱢᱟ ᱵᱟᱧᱪᱟᱣ ᱦᱩᱭᱩᱜ ᱛᱟᱭᱟ ᱱᱚᱣᱟ ᱫᱤᱥᱚᱢ ᱨᱮ᱾ ᱛᱟᱦᱞᱮ ᱩᱱᱤ ᱫᱚ ᱟᱫᱚ ᱡᱟᱦᱟᱸ ᱥᱮᱫ ᱵᱟᱝ ᱪᱟᱞᱟᱜ ᱜᱮᱭᱟ, ᱟᱫᱚ ᱱᱚᱰᱮ ᱫᱚ ᱛᱟᱦᱞᱮ ᱚᱠᱟᱨᱮ ᱪᱮᱫ ᱞᱮᱠᱟ ᱨᱮᱵᱚᱱ ᱫᱳᱥ ᱫᱟᱲᱮᱭᱟᱠᱚᱣᱟ ᱟᱵᱚᱨᱮᱱ ᱠᱩᱲᱤ ᱦᱚᱯᱚᱱ ᱠᱚᱦᱚᱸ? ᱦᱮᱸ, ᱚᱱᱟ ᱢᱤᱫ ᱠᱟᱛᱷᱟ ᱜᱮ᱾ ᱦᱳᱭ, ᱡᱩᱫᱤ ᱚᱱᱠᱟ ᱜᱮ, ᱨᱚᱥᱚᱱᱤ ᱦᱚᱸ ᱚᱱᱠᱟ ᱜᱮ ᱦᱩᱭ ᱠᱚᱜᱼᱟ, ᱛᱟᱦᱞᱮ ᱩᱱᱤ ᱫᱚ ᱪᱤᱠᱟᱹᱛᱮ? ᱦᱚᱭ ᱦᱟᱹᱱᱤ ᱞᱟᱦᱟ ᱵᱟᱹᱦᱩ ᱞᱮᱠᱟ, ᱢᱚᱝᱜᱚᱞ ᱥᱚᱨᱮᱱᱤᱡ ᱞᱟᱦᱟ ᱵᱟᱹᱦᱩ ᱞᱮᱠᱟᱭ ᱥᱩᱭᱥᱟᱭᱤᱰ ᱠᱮᱭᱟ, ᱟᱨ ᱵᱟᱝᱠᱷᱟᱱ ᱱᱤᱛᱚᱜ ᱫᱚ ᱨᱚᱥᱚᱱᱤ ᱮᱱᱛᱮ ᱨᱮᱦᱚᱸ ᱢᱚᱱᱮ ᱡᱤᱣᱤ ᱠᱮᱴᱮᱡ ᱜᱮᱛᱟᱭ ᱛᱮ ᱱᱤᱛ ᱦᱚᱸ ᱠᱟᱹᱢᱤ ᱠᱟᱛᱮ ᱟᱡ ᱦᱚᱸᱭ ᱟᱹᱥᱩᱞᱚᱜ ᱠᱟᱱᱟ ᱥᱮ ᱜᱤᱫᱽᱨᱟᱹᱭ ᱟᱹᱥᱩᱞᱮᱫ ᱠᱤᱱᱟ᱾ ᱟᱫᱚ ᱱᱚᱣᱟ ᱫᱚ ᱞᱟᱹᱭ ᱜᱮ ᱦᱩᱭᱩᱜᱼᱟ, ᱩᱱᱤᱭᱟᱜ ᱜᱚᱲᱚ ᱨᱮ ᱤᱧ ᱦᱚᱸ ᱡᱮᱢᱚᱱ ᱢᱤᱱᱟᱹᱧᱟ᱾ ᱱᱚᱰᱮ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ ᱠᱚᱦᱚᱸ ᱟᱹᱰᱤ ᱦᱚᱲ ᱜᱮ ᱨᱚᱥᱚᱱᱤ ᱫᱚᱠᱚ ᱜᱚᱲᱚ ᱟᱠᱟᱣᱫᱮᱭᱟ᱾ ᱥᱮ ᱱᱚᱝᱠᱟ ᱠᱟᱛᱮ ᱜᱚᱲᱚ ᱦᱮᱱᱟᱜ ᱛᱮᱜᱮ ᱱᱤᱛ ᱦᱚᱸ ᱨᱚᱥᱚᱱᱤ ᱫᱚ ᱴᱤᱠᱟᱹᱣ ᱢᱮᱱᱟᱭᱟ᱾ ᱵᱟᱝᱠᱷᱟᱱ ᱱᱩᱠᱩ ᱡᱮᱨᱚᱠᱚᱢ ᱵᱷᱟᱵᱽᱛᱮ ᱢᱚᱝᱜᱚᱞ ᱥᱚᱨᱮᱱ ᱥᱮ ᱨᱟᱡᱮᱱᱫᱨᱚᱱᱟᱛᱷ ᱢᱩᱨᱢᱩ ᱥᱮ ᱱᱚᱜᱼᱚᱭ ᱱᱤᱛᱚᱜ ᱨᱚᱵᱤᱱ ᱴᱩᱰᱩ ᱦᱚᱸ ᱩᱱᱤ ᱛᱟᱭᱚᱢ ᱨᱮᱠᱚ ᱞᱟᱜᱟᱣ ᱠᱟᱱᱟ, ᱩᱱᱤᱭᱟᱜ ᱵᱟᱧᱪᱟᱣ ᱫᱚ ᱢᱩᱥᱠᱤᱞ ᱜᱮ ᱦᱩᱭ ᱠᱚᱜᱼᱟ᱾ ᱴᱷᱤᱠ, ᱴᱷᱤᱠ᱾ ᱫᱤᱥᱚᱢ ᱡᱟᱠᱟᱛ ᱨᱮᱱ ᱥᱟᱱᱟᱢ ᱧᱮᱧᱮᱞᱤᱭᱟᱹ ᱠᱚ, ᱟᱸᱡᱚᱢ ᱠᱮᱫ ᱛᱟᱵᱚᱱᱟᱯᱮ ᱟᱵᱚᱱᱤᱡ ᱢᱤᱫ ᱥᱚᱢᱟᱡᱽ ᱥᱩᱥᱟᱹᱨᱤᱭᱟᱹ, ᱢᱤᱫ ᱛᱤᱨᱞᱟᱹ, ᱡᱟᱦᱟᱸᱭ ᱫᱚ ᱥᱟᱯᱷᱟ ᱥᱟᱹᱯᱷᱤ ᱛᱮᱦᱮᱧ ᱮ ᱞᱟᱹᱭ ᱥᱚᱫᱚᱨ ᱠᱮᱫᱮᱭᱟ᱾ ᱱᱤᱛ ᱚᱠᱛᱚ ᱨᱤᱱᱤᱡ ᱡᱟᱦᱟᱸᱭ ᱫᱚ ᱢᱟᱹᱱ ᱢᱟᱱᱚᱛᱟᱱ ᱨᱮᱡᱤᱥᱴᱟᱨᱰ ᱫᱤᱥᱚᱢ ᱯᱟᱨᱜᱟᱱᱟ ᱢᱟᱪᱮᱛ ᱨᱚᱵᱤᱱ ᱴᱩᱰᱩ ᱜᱚᱢᱠᱮ᱾ ᱨᱚᱵᱤᱱ ᱴᱩᱰᱩ ᱜᱚᱢᱠᱮ, ᱟᱢ ᱴᱷᱮᱱ ᱦᱚᱸ ᱴᱤᱵᱷᱤ ᱫᱤᱥᱚᱢ ᱱᱚᱣᱟ ᱠᱩᱠᱞᱤ ᱞᱟᱹᱜᱤᱫ ᱮ ᱪᱟᱞᱟᱜᱼᱟ, ᱢᱮᱱᱠᱷᱟᱱ ᱱᱟᱥᱮᱱᱟᱜ ᱚᱠᱛᱚ ᱫᱚ ᱞᱟᱜᱟᱜᱼᱟ᱾ ᱢᱮᱱᱠᱷᱟᱱ ᱱᱚᱜᱼᱚᱭ ᱡᱮ ᱟᱢᱟᱜ ᱛᱮᱦᱮᱧ ᱢᱤᱫᱴᱟᱝ ᱢᱩᱴᱷᱟᱹᱱ ᱫᱤᱥᱚᱢ ᱦᱚᱲ ᱛᱟᱞᱟᱨᱮ ᱢᱤᱫ ᱥᱩᱥᱟᱹᱨᱤᱭᱟᱹ ᱥᱚᱫᱚᱨᱮᱫ ᱛᱟᱢᱟᱭ, ᱱᱚᱣᱟ ᱨᱮ ᱠᱤ ᱟᱢ ᱠᱩᱥᱤᱢ ᱵᱩᱡᱷᱟᱹᱣ ᱮᱫᱟ? ᱟᱢᱟᱜ ᱱᱚᱝᱠᱟᱱ ᱠᱚᱵᱤᱛᱟ ᱫᱤᱥᱚᱢ ᱦᱚᱲ ᱠᱚ ᱟᱸᱡᱚᱢ ᱠᱮᱫ ᱛᱟᱢᱟ, ᱱᱚᱣᱟ ᱨᱮ ᱠᱤ ᱟᱢᱨᱮᱱ ᱡᱟᱦᱟᱸᱭ ᱫᱤᱥᱚᱢ ᱨᱮᱱ ᱢᱤᱥᱨᱟ ᱠᱚ ᱢᱮᱱᱟᱜ ᱠᱚᱣᱟ, ᱟᱭᱳ ᱠᱚ ᱢᱮᱱᱟᱜ ᱠᱚᱣᱟ, ᱱᱩᱠᱩ ᱠᱚ ᱥᱟᱨᱦᱟᱣᱟ ᱱᱚᱝᱠᱟᱱ ᱠᱚᱵᱤᱛᱟ? ᱡᱟᱦᱟᱸᱭ ᱠᱩᱲᱤ ᱦᱚᱯᱚᱱᱟᱜ ᱢᱮᱫ ᱫᱟᱜ ᱡᱚᱨᱚᱜ ᱠᱟᱱᱟ, ᱡᱟᱦᱟᱸᱭ ᱠᱩᱲᱤ ᱦᱚᱯᱚᱱ ᱵᱟᱨᱭᱟ ᱜᱤᱫᱽᱨᱟᱹ ᱟᱛᱮ ᱞᱩᱠᱩᱫ ᱞᱩᱠᱩᱫ ᱫᱟᱜ ᱛᱟᱞᱟᱨᱮ ᱢᱮᱱᱟᱭ ᱞᱮᱠᱟᱱ ᱡᱟᱭᱜᱟ ᱨᱮ ᱢᱮᱱᱟᱭᱟ, ᱰᱩᱵᱩᱡᱚᱜ ᱠᱟᱱᱟᱭ, ᱱᱩᱭᱟᱜ ᱛᱩᱱᱠᱷᱤ ᱛᱚᱞᱟᱥ ᱵᱟᱢ ᱦᱟᱛᱟᱣᱟ? ᱫᱤᱥᱚᱢ ᱡᱟᱠᱟᱛ ᱨᱮᱱ ᱡᱟᱦᱟᱸᱭ ᱦᱚᱲ ᱟᱢ ᱜᱟᱹᱞᱤᱢ ᱠᱚ ᱢᱚᱱᱮᱭᱮᱫ ᱢᱮᱭᱟ ᱥᱟᱱᱛᱟᱲ ᱥᱟᱶᱛᱟ ᱨᱮᱱ, ᱟᱢ ᱫᱚ ᱪᱮᱫ ᱠᱷᱟᱹᱞᱤ ᱠᱚᱲᱟ ᱦᱚᱯᱚᱱ ᱯᱟᱦᱴᱟ ᱨᱤᱱᱤᱡ ᱥᱟᱯᱳᱨᱴᱟᱨ ᱠᱟᱱᱟᱢ? ᱨᱚᱥᱚᱱᱤᱭᱟᱜ ᱡᱩᱫᱤ ᱠᱟᱹᱭ ᱢᱮᱱᱟᱜ ᱛᱟᱭᱟ, ᱫᱤᱥᱚᱢ ᱯᱟᱨᱜᱟᱱᱟ ᱦᱩᱭ ᱛᱮ ᱩᱱᱤ ᱴᱷᱮᱱ ᱢᱤᱫᱴᱟᱝ ᱪᱤᱴᱷᱤᱢ ᱠᱳᱞ ᱫᱟᱲᱮ ᱠᱮᱭᱟ, ᱩᱱᱤ ᱴᱷᱮᱱ ᱦᱚᱲᱮᱢ ᱠᱳᱞ ᱫᱟᱲᱮ ᱠᱮᱠᱚᱣᱟ᱾ ᱩᱠᱩᱨ, ᱪᱮᱫ ᱦᱚᱸᱛᱚ ᱵᱟᱝᱟ᱾ ᱱᱚᱛᱮ ᱫᱚ ᱫᱤᱥᱚᱢ ᱨᱮᱱ ᱥᱟᱱᱟᱢ ᱠᱚ ᱞᱟᱹᱭᱟ, ᱵᱟᱝᱢᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱥᱚᱢᱟᱡᱽ ᱥᱩᱥᱟᱹᱨᱤᱭᱟᱹ ᱠᱟᱱᱟ ᱠᱚ᱾ ᱛᱮᱦᱮᱧ ᱫᱚ ᱱᱚᱝᱠᱟᱱ ᱱᱤᱫᱷᱟᱹᱱ ᱟᱠᱟᱱ, ᱱᱟᱪᱟᱨ ᱟᱠᱟᱱ ᱠᱩᱲᱤ ᱜᱤᱫᱽᱨᱟᱹ ᱞᱟᱹᱜᱤᱫ ᱫᱚ ᱚᱠᱚᱭ ᱦᱚᱸ ᱢᱤᱫ ᱜᱷᱟᱹᱲᱤ ᱦᱚᱸ ᱵᱟᱠᱚ ᱠᱚᱭᱚᱜ ᱮᱫᱟ᱾ ᱪᱮᱫ ᱯᱮ ᱞᱟᱹᱭ ᱛᱟᱵᱚᱱᱟ ᱫᱤᱥᱚᱢ ᱦᱚᱲ ᱠᱚ? ᱪᱮᱫ ᱯᱮ ᱞᱟᱹᱭᱟ ᱱᱩᱭ ᱨᱚᱵᱤᱱ ᱴᱩᱰᱩ ᱤᱫᱤ ᱠᱟᱛᱮ? ᱡᱟᱦᱟᱸᱭ ᱨᱚᱵᱤᱱ ᱴᱩᱰᱩ ᱱᱚᱝᱠᱟᱱ ᱠᱚᱵᱤᱛᱟᱭ ᱚᱞ ᱟᱠᱟᱫᱟ, ᱡᱟᱦᱟᱸ ᱫᱚ ᱨᱚᱥᱱᱤ ᱥᱚᱨᱮᱱᱟᱜ ᱢᱮᱫ ᱫᱟᱜ ᱡᱚᱫ ᱵᱚᱫᱚᱞ ᱛᱮ ᱩᱱᱤᱭᱟᱜ ᱫᱩᱠ ᱟᱨᱦᱚᱸ ᱵᱟᱹᱲᱛᱤᱜ ᱢᱟ, ᱱᱚᱝᱠᱟᱱ ᱠᱟᱛᱷᱟ ᱜᱮ᱾ ᱩᱱᱤ ᱟᱨᱚᱭ ᱵᱚᱫᱱᱟᱢᱚᱜ ᱢᱟ, ᱩᱱᱤᱭᱟᱜ ᱪᱚᱨᱤᱛᱨᱚ ᱤᱫᱤ ᱠᱟᱛᱮ ᱱᱚᱝᱠᱟᱱ ᱠᱟᱛᱷᱟᱭ ᱚᱞ ᱠᱮᱫᱟ᱾ ᱡᱩᱫᱤ ᱱᱚᱣᱟ ᱵᱷᱤᱰᱤᱭᱳ ᱱᱟᱯᱟᱭ ᱯᱮ ᱵᱩᱡᱷᱟᱹᱣ ᱠᱮᱫᱟ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱵᱟᱹᱲᱛᱤ ᱠᱟᱭᱛᱮ ᱠᱚᱢᱮᱱᱴ ᱛᱟᱵᱚᱱ ᱯᱮ᱾ ᱨᱚᱵᱤᱱ ᱴᱩᱰᱩᱣᱟᱜ ᱠᱚᱵᱤᱛᱟ ᱪᱮᱛᱟᱱ ᱨᱮ ᱡᱟᱦᱟᱱᱟᱜ ᱫᱚ ᱞᱟᱹᱭ ᱛᱟᱵᱚᱱ ᱜᱮᱯᱮ᱾ ᱢᱟ ᱮᱱᱠᱷᱟᱱ ᱱᱚᱝᱠᱟ ᱜᱮ ᱟᱨᱚᱧ ᱦᱤᱡᱩᱜ ᱛᱟᱵᱚᱱᱟ᱾ ᱚᱠᱟ ᱠᱚᱨᱮ ᱟᱵᱚᱨᱮᱱ ᱛᱤᱨᱞᱟᱹ ᱦᱚᱯᱚᱱ ᱠᱚ, ᱟᱵᱚᱨᱮᱱ ᱥᱟᱱᱛᱟᱲ ᱥᱟᱶᱛᱟ ᱨᱮᱱ ᱢᱟᱹᱱᱢᱤ ᱠᱚ ᱱᱟᱦᱟᱪᱟᱨ ᱦᱚᱪᱚᱜ ᱠᱟᱱᱟ, ᱪᱮᱫ ᱨᱮ ᱪᱮᱫ ᱪᱤᱠᱟᱹᱜ ᱠᱟᱱᱟ, ᱢᱟᱹᱡᱷᱤ ᱯᱟᱨᱜᱟᱱᱟ ᱢᱚᱦᱚᱞ ᱦᱚᱲᱟᱜ ᱧᱩᱛᱩᱢ ᱠᱚᱜᱮ ᱡᱚᱲᱟᱣ ᱤᱫᱤᱜ ᱠᱟᱱᱟ᱾ ᱢᱟ ᱮᱱᱠᱷᱟᱱ ᱱᱤᱭᱟᱹ ᱜᱷᱟᱹᱲᱤ ᱫᱚ ᱱᱚᱝᱠᱟ ᱜᱮ, ᱟᱨ ᱵᱚᱱ ᱧᱟᱯᱟᱢᱟ ᱫᱟᱨᱟᱭ ᱠᱟᱱ ᱵᱷᱤᱰᱤᱭᱳ ᱨᱮ᱾ ᱥᱟᱱᱟᱢ ᱠᱚ ᱡᱚᱦᱟᱨ᱾